ᱡᱚᱦᱟᱨ, ᱤᱧ ᱨᱚᱢᱮᱥ ᱥᱚᱨᱮᱱ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱛᱚ, ᱛᱮᱦᱮᱧ ᱟᱵᱚ ᱥᱟᱞᱟᱜ ᱢᱤᱫᱴᱮᱱ ᱱᱮᱣᱛᱟ ᱯᱮᱲᱟ ᱢᱮᱱᱟᱭᱟ, ᱳᱰᱤᱥᱟ ᱯᱚᱱᱚᱛ ᱨᱤᱱ ᱢᱟᱹᱡᱷᱤ ᱯᱟᱨᱜᱟᱱᱟ ᱢᱚᱦᱚᱞ ᱨᱤᱱ ᱯᱟᱨᱟᱱᱤᱠ ᱵᱟᱵᱟ ᱛᱟᱹᱠᱤᱱ ᱢᱮᱱᱟᱜ ᱠᱤᱱᱟ, ᱡᱟᱫᱚᱵ ᱴᱩᱰᱩ ᱜᱚᱢᱠᱮ ᱛᱟᱹᱠᱤᱱ᱾ ᱛᱚ, ᱟᱹᱠᱤᱱ ᱥᱟᱞᱟᱜ ᱵᱚ ᱠᱟᱛᱷᱟᱜᱼᱟ ᱱᱤᱛᱚᱜᱟᱜ ᱥᱛᱷᱤᱛᱤ ᱵᱟ ᱱᱤᱛᱚᱜ ᱥᱟᱨᱱᱟ ᱫᱷᱚᱨᱚᱢ ᱞᱟᱹᱜᱤᱫ ᱪᱟᱹᱞᱩ ᱟᱠᱟᱱᱟ ᱟᱱᱫᱳᱞᱚᱱ, ᱚᱱᱟ ᱤᱫᱤ ᱠᱟᱛᱮᱫ, ᱟᱨ ᱢᱟᱹᱡᱷᱤ ᱯᱟᱨᱜᱟᱱᱟ ᱠᱚᱣᱟᱜ ᱡᱚ ᱯᱩᱛᱞᱟ ᱫᱚᱦᱚᱱ ᱮᱱᱟ, ᱚᱱᱟ ᱤᱫᱤ ᱠᱟᱛᱮᱫ, ᱟᱨᱦᱚᱸ ᱟᱹᱰᱤᱜᱟᱱ ᱤᱫᱤ ᱠᱟᱛᱮᱫ ᱵᱚ ᱠᱟᱛᱷᱟᱜᱼᱟ᱾ ᱛᱚ, ᱟᱹᱠᱤᱱ ᱟᱹᱞᱤᱧᱟᱜ ᱪᱮᱱᱮᱞ ᱨᱮ ᱟᱹᱠᱤᱱ ᱥᱣᱟᱜᱚᱛ ᱠᱤᱱᱟᱞᱤᱧ᱾ ᱛᱚ, ᱡᱟᱫᱚᱵ ᱵᱟᱹᱵᱩ, ᱟᱹᱰᱤ ᱟᱹᱰᱤ ᱥᱟᱹᱜᱩᱱ ᱫᱟᱨᱟᱢ ᱟᱹᱞᱤᱧᱟᱜ ᱪᱮᱱᱮᱞ ᱨᱮ᱾ ᱟᱨ ᱯᱨᱚᱛᱷᱚᱢ ᱥᱟᱣᱟᱞ ᱛᱟᱦᱮᱱ ᱠᱟᱱᱟ, ᱫᱚ ᱱᱚᱜᱼᱚᱭ ᱛᱤᱱᱟᱹᱜ ᱫᱤᱱ ᱢᱟᱲᱟᱝ ᱨᱮ ᱢᱟᱹᱡᱷᱤ ᱯᱟᱨᱜᱟᱱᱟ ᱠᱚᱣᱟᱜ ᱯᱩᱛᱞᱟ ᱠᱚ ᱫᱚᱦᱚᱱ ᱠᱮᱜᱼᱟ᱾ ᱫᱚ ᱱᱚᱣᱟ ᱢᱮᱱ ᱠᱟᱛᱮᱫ ᱠᱚ ᱫᱚᱦᱚᱱ ᱟᱠᱟᱫᱼᱟ, ᱫᱚ ᱟᱯᱮ ᱥᱟᱨᱱᱟ ᱫᱷᱚᱨᱚᱢ ᱞᱟᱹᱜᱤᱫ ᱵᱟᱝ ᱯᱮ ᱚᱰᱚᱠᱚᱜ ᱠᱟᱱᱟ, ᱟᱨ ᱡᱟᱦᱟᱸᱭ ᱥᱤᱫᱷᱩ ᱠᱟᱹᱱᱦᱩ ᱢᱩᱨᱢᱩ ᱨᱮᱱ ᱵᱚᱝᱥᱚᱡᱽ ᱠᱚ ᱜᱚᱡ ᱠᱮᱫᱮᱭᱟ, ᱩᱱᱤᱭᱟᱜ ᱦᱚᱛᱭᱟᱠᱟᱨᱤ ᱡᱟᱦᱟᱸᱭ, ᱩᱱᱤ ᱥᱟᱵ ᱦᱚᱪᱚ ᱞᱟᱹᱜᱤᱫ, ᱚᱱᱟ ᱞᱟᱹᱜᱤᱫ ᱵᱟᱝ ᱯᱮ ᱚᱰᱚᱠᱚᱜ ᱠᱟᱱᱟ᱾ ᱟᱯᱮ ᱪᱮᱛᱟᱱ ᱨᱮ ᱟᱨᱳᱯ ᱞᱟᱜᱟᱜ ᱠᱟᱱᱟ ᱟᱨ ᱯᱩᱛᱞᱟ ᱫᱚᱦᱚᱱᱚᱜ ᱠᱟᱱᱟ᱾ ᱛᱚ, ᱱᱚᱣᱟ ᱟᱹᱵᱤᱱ ᱪᱮᱫ ᱞᱮᱠᱟ ᱵᱤᱱ ᱧᱮᱞᱮᱜᱼᱟ? ᱪᱮ ᱟᱯᱮ ᱪᱮᱫ ᱥᱟᱨᱱᱟ ᱫᱷᱚᱨᱚᱢ ᱞᱟᱹᱜᱤᱫ ᱵᱟᱯᱮ ᱚᱰᱚᱠᱚᱜ ᱠᱟᱱᱟ? ᱟᱹᱰᱤ ᱟᱹᱰᱤ ᱥᱟᱨᱦᱟᱣ ᱨᱚᱢᱮᱥ ᱵᱟᱹᱵᱩ ᱛᱤᱠᱤᱱ᱾ ᱛᱚ, ᱧᱮᱞ ᱵᱤᱱ ᱨᱚᱢᱮᱥ ᱵᱟᱹᱵᱩ, ᱱᱤᱛᱚᱜ ᱫᱩᱱᱤᱭᱟᱹ ᱨᱮ ᱱᱚᱝᱠᱟ ᱪᱟᱹᱞᱩᱜ ᱠᱟᱱ ᱫᱚ, ᱢᱤᱫᱴᱟᱝ ᱠᱟᱛᱷᱟ ᱨᱮ ᱟᱹᱵᱤᱱᱟᱜ ᱛᱮᱞᱟ ᱨᱩᱣᱟᱹᱲ ᱞᱤᱧ ᱮᱢᱮᱜᱼᱟ, ᱡᱚ ᱠᱚ ᱢᱮᱱᱮᱜᱼᱟ ᱢᱟᱹᱡᱷᱤ ᱯᱟᱨᱜᱟᱱᱟ ᱢᱟᱦᱟᱞ ᱨᱤᱱᱤᱡ ᱡᱚ ᱢᱟᱹᱡᱷᱤ ᱵᱟᱵᱟ ᱠᱚᱣᱟᱜ ᱯᱩᱛᱞᱟᱹ ᱫᱚᱦᱚᱱ, ᱛᱚ ᱱᱚᱣᱟ ᱫᱚ ᱛᱤᱱᱟᱹᱜ ᱵᱟᱹᱲᱤᱡᱼᱟ ᱪᱮ ᱴᱷᱤᱠᱟ? ᱡᱟᱦᱟᱸᱭ ᱠᱚᱠᱚ ᱠᱟᱹᱢᱤ ᱠᱟᱱᱟ, ᱩᱱᱠᱩ ᱡᱟᱦᱟᱸᱭ ᱟᱹᱭᱩᱨᱤᱭᱟᱹ ᱛᱟᱠᱚ ᱢᱮᱱᱟᱜ ᱠᱚᱣᱟ, ᱩᱱᱠᱩ ᱦᱩᱱᱟᱹᱝ ᱢᱟᱲᱟᱝ ᱠᱟᱹᱴᱤᱡ ᱠᱚ ᱜᱟᱯᱟᱞᱢᱟᱨᱟᱣ ᱠᱷᱟᱱ ᱟᱹᱰᱤ ᱱᱟᱯᱟᱭᱚᱜᱼᱟ᱾ ᱡᱮᱦᱮᱛᱩ ᱜᱟᱶᱛᱟ ᱢᱮᱱᱟᱜᱼᱟ, ᱩᱱᱟᱹᱜ ᱥᱟᱸᱜᱮ ᱰᱷᱮᱨ ᱜᱟᱶᱛᱟ, ᱩᱱᱠᱩ ᱜᱟᱶᱛᱟ ᱜᱟᱶᱛᱟ ᱪᱮᱛᱟᱱ ᱨᱮ ᱥᱟᱹᱜᱟᱹᱭ ᱡᱚᱲᱟᱣ ᱠᱟᱛᱮ ᱱᱚᱣᱟ ᱫᱚ ᱠᱟᱹᱢᱤ ᱞᱮᱠᱷᱟᱱ ᱜᱟᱱᱚᱜᱼᱟ᱾ ᱟᱨ ᱢᱤᱫᱴᱟᱝ ᱢᱟ ᱧᱮᱞᱚᱜ ᱠᱟᱱᱟ, ᱢᱟᱹᱡᱷᱤ ᱯᱟᱨᱜᱟᱱᱟ ᱢᱟᱦᱟᱞ ᱨᱤᱱᱤᱡ ᱪᱮ ᱡᱟᱦᱟᱸ ᱨᱤᱱᱤᱡ ᱜᱮ ᱟᱨ ᱢᱤᱫᱴᱟᱝ ᱜᱟᱶᱛᱟ ᱢᱟᱹᱡᱷᱤ ᱵᱟᱵᱟᱭ ᱨᱟᱯᱟᱜ ᱮ ᱠᱟᱱᱟ, ᱛᱚ ᱢᱟᱹᱡᱷᱤ ᱵᱟᱵᱟ ᱨᱟᱯᱟᱜ ᱛᱤᱱᱟᱹᱜ ᱡᱚᱥᱴᱤᱯᱷᱟᱭ, ᱴᱷᱤᱠ ᱠᱟᱱᱟ ᱪᱮ ᱵᱟᱝ ᱠᱟᱱᱟ, ᱪᱮ ᱱᱚᱣᱟ ᱚᱠᱟ ᱯᱚᱨᱚᱢᱯᱚᱨᱟ ᱠᱟᱱᱟ, ᱚᱱᱟ ᱧᱮᱞ ᱞᱮᱠᱷᱟᱱ ᱫᱚ ᱦᱩᱱᱟᱹᱝ ᱟᱹᱰᱤ ᱵᱷᱟᱹᱜᱤᱜᱼᱟ᱾ ᱚᱱᱟᱛᱮ ᱩᱱᱠᱤᱱ ᱡᱟᱦᱟᱸᱭ ᱟᱹᱭᱩᱨᱤᱭᱟᱹ ᱵᱚᱭᱦᱟ ᱛᱟᱹᱠᱤᱱ ᱤᱧ ᱢᱮᱛᱟ ᱠᱤᱱᱟ, ᱥᱟᱹᱜᱟᱹᱭ ᱡᱚᱲᱟᱣ ᱠᱟᱛᱮ ᱱᱚᱣᱟ ᱠᱚ ᱠᱟᱹᱢᱤ ᱞᱮᱠᱷᱟᱱ ᱫᱚ ᱜᱟᱱᱚᱜᱼᱟ᱾ ᱟᱨ ᱯᱩᱛᱞᱟᱹ ᱫᱚᱦᱚᱱ ᱫᱚ ᱮᱠᱟᱞᱛᱮ ᱢᱤᱫᱴᱟᱝ ᱢᱟᱹᱡᱷᱤ ᱵᱟᱵᱟ ᱡᱟᱦᱟᱸ ᱵᱚᱱ ᱟᱛᱟᱨᱮ ᱠᱟᱱ ᱫᱚᱵᱚᱱ, ᱨᱟᱯᱟᱜ ᱮ ᱠᱟᱱ ᱫᱚ, ᱱᱚᱣᱟ ᱫᱚ ᱚᱠᱟ ᱵᱮᱵᱚᱥᱛᱷᱟ ᱠᱟᱱᱟ ᱛᱟᱵᱚᱱ, ᱚᱱᱟ ᱢᱟᱲᱟᱝ ᱩᱭᱦᱟᱹᱨ ᱨᱮᱭᱟᱜ ᱠᱟᱛᱷᱟ᱾ ᱟᱨ ᱛᱮᱦᱮᱧ ᱦᱚᱲ ᱠᱚ ᱧᱮᱞᱛᱮ ᱦᱚᱲᱟᱜ ᱠᱟᱹᱢᱤ ᱞᱮᱠᱟᱛᱮ ᱟᱵᱚ ᱛᱮᱦᱮᱧ ᱡᱟᱦᱟᱸᱭ ᱨᱟᱡᱽᱟᱹᱨᱤ ᱠᱚᱨᱮ ᱡᱟᱦᱟᱸ ᱞᱮᱠᱟ ᱠᱚ ᱨᱟᱯᱟᱜ ᱜᱚᱫ ᱠᱟᱠᱚ ᱠᱟᱱᱟ, ᱚᱱᱠᱟ ᱢᱟᱹᱡᱷᱤ ᱵᱟᱵᱟ ᱠᱚ ᱨᱟᱯᱟᱜ ᱠᱟᱠᱚ ᱠᱷᱟᱱ, ᱱᱚᱣᱟ ᱫᱚ ᱟᱹᱞᱤᱧᱟᱜ ᱩᱭᱦᱟᱹᱨ ᱛᱮᱫᱚ ᱱᱚᱣᱟ ᱫᱚ ᱮᱠᱟᱞ ᱛᱮᱜᱮ ᱵᱟᱝ ᱡᱩᱛᱩᱜ ᱠᱟᱱᱟ ᱛᱟᱵᱚᱱ᱾ ᱟᱨ ᱡᱚ ᱟᱵᱮ ᱪᱮᱛᱟᱱ ᱨᱮ ᱟᱨᱳᱯ ᱯᱮ ᱞᱟᱜᱟᱣᱮᱫᱼᱟ, ᱟᱫᱚ ᱥᱟᱨᱱᱟ ᱫᱷᱚᱨᱚᱢ ᱞᱟᱹᱜᱤᱫ ᱵᱟᱯᱮ ᱚᱰᱚᱠᱚᱜ ᱠᱟᱱᱟ ᱢᱮᱱᱛᱮ? ᱵᱟᱝᱟ ᱨᱚᱢᱮᱥ ᱵᱟᱹᱵᱩ, ᱚᱱᱠᱟ ᱠᱟᱛᱷᱟ ᱫᱚ ᱪᱮᱫ ᱦᱚᱸ ᱵᱟᱝᱟ᱾ ᱛᱚ ᱢᱟᱹᱡᱷᱤ ᱯᱟᱨᱜᱟᱱᱟ ᱢᱟᱦᱟᱞᱟᱜ ᱩᱭᱦᱟᱹᱨ ᱱᱚᱝᱠᱟ ᱢᱮᱱᱟᱜᱼᱟ, ᱡᱮᱦᱮᱛᱩ ᱱᱩᱱᱟᱹᱜ ᱢᱟᱨᱟᱝ ᱱᱚᱝᱠᱟ ᱥᱤᱥᱴᱮᱢ ᱧᱩᱛᱩᱢᱚᱜ ᱠᱟᱱ ᱫᱚ ᱢᱟᱹᱡᱷᱤ ᱯᱟᱨᱜᱟᱱᱟ ᱢᱟᱦᱟᱞ, ᱩᱭᱦᱟᱹᱨᱮᱫ ᱠᱷᱟᱱ ᱫᱚ ᱪᱮᱫ ᱟᱵᱚ ᱱᱚᱣᱟ ᱫᱚ ᱚᱞ ᱤᱱᱰᱤᱭᱟ ᱵᱮᱥᱤᱥ ᱨᱮᱭᱟᱜ ᱢᱟᱦᱟᱞ ᱵᱮᱱᱟᱣ ᱞᱟᱹᱜᱤᱫ ᱱᱚᱣᱟ ᱫᱚ ᱠᱩᱨᱩᱢᱩᱴᱩ ᱟᱠᱟᱱᱟ᱾ ᱤᱱᱟᱹᱠᱷᱟᱱ ᱱᱚᱣᱟ ᱢᱟᱦᱟᱞ ᱨᱮ ᱥᱟᱨᱱᱟ ᱫᱷᱚᱨᱚᱢ ᱞᱟᱹᱜᱤᱫ ᱵᱟᱝ ᱞᱟᱜᱟᱜ ᱠᱟᱱᱟ, ᱚᱱᱠᱟ ᱠᱟᱛᱷᱟ ᱫᱚ ᱵᱟᱝ ᱠᱟᱱᱟ᱾ ᱛᱚ ᱱᱚᱣᱟ ᱢᱟᱦᱟᱞ ᱱᱚᱝᱠᱟᱭ ᱠᱩᱠᱢᱩ ᱟᱠᱟᱫᱼᱟ, ᱱᱚᱣᱟ ᱢᱟᱦᱟᱞ ᱞᱟᱛᱟᱨ ᱨᱮ ᱡᱟᱦᱟᱸ ᱜᱮ ᱟᱵᱚ ᱜᱟᱶᱛᱟ ᱠᱚᱠᱚ ᱵᱮᱨᱮᱫ ᱟᱠᱟᱱᱟ, ᱡᱟᱦᱟᱸ ᱨᱮ ᱛᱟᱵᱚᱱ ᱮᱴᱠᱮᱴᱚᱬᱮ ᱢᱮᱱᱟᱜᱼᱟ, ᱩᱱᱠᱩ ᱥᱟᱱᱟᱢ ᱜᱟᱶᱛᱟ ᱠᱚ ᱥᱟᱞᱟᱜ ᱨᱚᱯᱚᱲ ᱢᱤᱫ ᱠᱟᱛᱮ ᱟᱨ ᱚᱠᱟ ᱵᱚᱱ ᱵᱟᱪᱷᱟᱣᱟ, ᱚᱱᱟ ᱠᱚ ᱞᱟᱹᱜᱤᱫ ᱦᱚᱸ ᱚᱠᱛᱚ ᱫᱚᱨᱠᱟᱨ ᱠᱟᱱᱟ᱾ ᱦᱩᱭᱛᱚ ᱠᱟᱹᱢᱤ ᱱᱮᱜᱽᱞᱤᱡᱮᱱᱥ ᱠᱟᱱᱟ, ᱵᱟᱭ ᱮᱰᱵᱷᱟᱱᱥ ᱫᱟᱲᱮ ᱟᱠᱟᱫᱼᱟ, ᱚᱠᱟᱨᱮ ᱪᱚᱝ ᱮᱴᱠᱮᱴᱚᱬᱮ ᱢᱮᱱᱟᱜᱼᱟ, ᱚᱱᱟ ᱫᱚᱞᱤᱧ ᱢᱟᱱᱟᱣᱟ᱾ ᱠᱤᱱᱛᱩ ᱢᱟᱦᱟᱞᱟᱜ ᱠᱩᱠᱢᱩ ᱫᱚ ᱚᱱᱟ ᱫᱚ ᱵᱟᱝ ᱠᱟᱱᱟ, ᱟᱵᱚ ᱫᱷᱚᱨᱚᱢ ᱵᱟᱵᱚ ᱠᱚᱭᱟ ᱚᱱᱟ ᱫᱚ ᱵᱟᱝ ᱠᱟᱱᱟ᱾ ᱛᱚ ᱟᱞᱮ ᱢᱟᱦᱟᱞ ᱯᱟᱦᱴᱟ ᱥᱮᱫ ᱠᱷᱚᱱ ᱜᱮ ᱥᱟᱨᱱᱟ ᱫᱷᱚᱨᱚᱢ ᱜᱮ ᱦᱩᱭᱩᱜ ᱢᱟ ᱢᱮᱱᱛᱮ ᱱᱚᱣᱟ ᱫᱚ ᱜᱚᱴᱟ ᱯᱟᱲᱟ ᱜᱮ ᱱᱚᱝᱠᱟ ᱫᱚ ᱠᱟᱛᱷᱟ ᱫᱚ ᱪᱟᱞᱟᱜ ᱠᱟᱱᱟ ᱟᱨ ᱜᱟᱯᱟᱞᱢᱟᱨᱟᱣ ᱫᱚ ᱦᱩᱭᱩᱜ ᱠᱟᱱᱟ᱾ ᱦᱳᱭᱛᱳ ᱟᱹᱠᱤᱱ ᱡᱟᱦᱟᱸ ᱠᱤᱱ ᱢᱮᱱᱮᱫᱼᱟ, ᱱᱚᱣᱟ ᱵᱟᱠᱷᱨᱟ ᱟᱯᱮ ᱨᱟᱞᱤ ᱵᱟᱝ ᱯᱮ ᱠᱚᱨᱟᱣᱮᱫᱼᱟ, ᱥᱚᱨᱠᱟᱨ ᱥᱟᱞᱟᱜ ᱵᱟᱝ ᱯᱮ ᱞᱟᱹᱲᱦᱟᱹᱭ ᱠᱟᱱᱟ, ᱪᱟᱹᱞᱩ ᱟᱠᱟᱱ ᱜᱮᱭᱟ᱾ ᱠᱤᱪᱷᱤ ᱠᱤᱪᱷᱤ ᱡᱟᱭᱜᱟ ᱨᱮ ᱱᱚᱝᱠᱟ ᱪᱟᱹᱞᱩ ᱟᱠᱟᱱᱟ᱾ ᱛᱚ ᱟᱹᱣᱠᱷᱟᱹ ᱱᱚᱝᱠᱟ ᱦᱚᱴᱟᱛ ᱰᱤᱥᱤᱥᱚᱱ ᱤᱫᱤ ᱠᱟᱛᱮ ᱫᱚ ᱚᱱᱠᱟ ᱫᱚ ᱵᱟᱭ ᱪᱟᱹᱞᱩ ᱟᱠᱟᱱᱟ᱾ ᱠᱤᱱᱛᱩ ᱢᱟᱹᱡᱷᱤ ᱯᱟᱨᱜᱟᱱᱟ ᱢᱟᱦᱟᱞᱟᱜ ᱟᱸᱥ ᱦᱚᱸ ᱢᱮᱱᱟᱜ ᱜᱮᱭᱟ ᱡᱮ ᱟᱹᱰᱤ ᱩᱛᱟᱹᱨ ᱟᱹᱰᱤ ᱜᱟᱹᱦᱤᱨ ᱯᱟᱹᱛᱭᱟᱹᱣ ᱛᱟᱞᱮ ᱢᱮᱱᱟᱜ ᱜᱮᱭᱟ, ᱛᱚ ᱥᱟᱨᱱᱟ ᱫᱷᱚᱨᱚᱢ ᱫᱚᱵᱚ ᱫᱟᱹᱵᱤ ᱜᱮᱭᱟ, ᱥᱟᱨᱱᱟ ᱫᱷᱚᱨᱚᱢ ᱟᱵᱚᱣᱟᱜ ᱫᱷᱚᱨᱚᱢ ᱠᱟᱱᱟ, ᱚᱱᱟ ᱫᱚᱵᱚ ᱫᱟᱹᱵᱤ ᱜᱮᱭᱟ, ᱱᱚᱣᱟ ᱫᱚ ᱢᱮᱱᱟᱜ ᱜᱮᱭᱟ, ᱱᱚᱣᱟ ᱜᱟᱯᱟᱞᱢᱟᱨᱟᱣ ᱪᱟᱹᱞᱩ ᱟᱠᱟᱱᱟ ᱢᱟᱦᱟᱞ ᱨᱮ᱾ ᱛᱚ ᱫᱚᱥᱟᱨ ᱠᱚᱥᱪᱮᱱ ᱛᱟᱦᱮᱱ ᱠᱟᱱᱟ, ᱫᱚ ᱥᱟᱨᱱᱟ ᱫᱷᱚᱨᱚᱢ ᱞᱟᱹᱜᱤᱫ ᱱᱤᱛᱚᱜ ᱡᱟᱦᱟᱸ ᱟᱱᱫᱳᱞᱚᱱ ᱪᱟᱹᱞᱩ ᱟᱠᱟᱱᱟ ᱟᱵᱚ ᱵᱷᱤᱛᱤᱨ ᱨᱮ, ᱦᱳᱭ ᱜᱚᱢᱠᱮ᱾ ᱟᱞᱟᱜᱽ ᱟᱞᱟᱜᱽ ᱟᱱᱫᱳᱞᱚᱱ ᱪᱟᱹᱞᱩ ᱟᱠᱟᱱᱟ᱾ ᱢᱟᱱᱮ ᱢᱟᱹᱡᱷᱤ ᱯᱟᱨᱜᱟᱱᱟ ᱢᱚᱦᱚᱞ ᱟᱡ ᱢᱤᱫᱴᱮᱡ ᱢᱟᱪᱟ ᱪᱮᱛᱟᱱ ᱨᱮ ᱟᱱᱫᱳᱞᱚᱱᱮᱜᱼᱟᱭ᱾ ᱟᱥᱮᱠᱟ ᱡᱟᱦᱟᱸᱭ ᱢᱮᱱᱟᱭᱟ, ᱟᱥᱮᱠᱟ ᱢᱤᱫᱴᱮᱡ ᱢᱟᱪᱟ ᱪᱮᱛᱟᱱ ᱨᱮ, ᱟᱨ ᱵᱚᱱᱫᱷᱚᱱ ᱛᱮᱸᱜᱟ ᱡᱟᱦᱟᱸ ᱢᱮᱱᱟᱭᱟ ᱫᱷᱚᱨᱚᱢ ᱜᱩᱨᱩ ᱢᱮᱱᱛᱮ, ᱵᱚᱱᱫᱷᱚᱱ ᱛᱮᱸᱜᱟ ᱟᱠᱚᱨᱮᱱ ᱜᱨᱩᱯ ᱡᱟᱦᱟᱸ ᱛᱤᱱᱟᱹᱜ ᱜᱮ ᱢᱮᱱᱟᱜ ᱠᱚ, ᱟᱠᱚ ᱢᱤᱫᱴᱮᱡ ᱟᱞᱟᱜᱽ ᱢᱟᱪᱟ ᱪᱮᱛᱟᱱ ᱨᱮᱠᱚ ᱟᱱᱫᱳᱞᱚᱱᱮᱜᱼᱟ᱾ ᱚᱱᱟ ᱥᱟᱶᱛᱮ ᱟᱥᱮᱠᱟ ᱢᱮᱱᱟᱭᱟ, ᱟᱥᱮᱠᱟ ᱦᱚᱸ ᱟᱡ ᱥᱟᱞᱟᱜ ᱛᱤᱱᱟᱹᱜ ᱜᱟᱱ ᱞᱳᱠᱟᱞ ᱟᱹᱫᱤᱵᱟᱹᱥᱤ ᱥᱚᱝᱜᱚᱴᱷᱚᱱ ᱠᱚ ᱢᱮᱥᱟ ᱠᱟᱛᱮᱫ ᱟᱡ ᱦᱚᱸ ᱢᱤᱫᱴᱮᱡ ᱟᱭᱟᱜ ᱥᱛᱚᱨᱤᱭᱚ ᱨᱮ ᱟᱱᱫᱳᱞᱚᱱᱮᱜᱼᱟ᱾ ᱛᱚ ᱱᱩᱠᱩ ᱡᱚᱛᱚ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱠᱚ ᱟᱱᱫᱳᱞᱚᱱᱮᱜᱼᱟ᱾ ᱪᱮᱫ ᱱᱩᱠᱩ ᱢᱤᱫᱴᱮᱡ ᱢᱟᱪᱟ ᱪᱮᱛᱟᱱ ᱛᱮᱠᱚ ᱦᱮᱡ ᱫᱟᱲᱮᱭᱟᱜᱼᱟ? ᱟᱹᱵᱤᱱ ᱚᱠᱟ ᱞᱮᱠᱟ ᱱᱚᱡᱚᱨ ᱵᱤᱱ ᱛᱮᱵᱤᱱ ᱧᱮᱞᱮᱫ ᱠᱚᱣᱟ? ᱟᱹᱞᱤᱧᱟᱜ ᱜᱟᱹᱦᱤᱨ ᱯᱟᱹᱛᱭᱟᱹᱣ ᱢᱮᱱᱟᱜᱼᱟ, ᱨᱚᱢᱮᱥ ᱵᱟᱹᱵᱩ, ᱧᱮᱞ ᱵᱤᱱ, ᱱᱤᱛᱚᱜ ᱡᱟᱦᱟᱸ ᱡᱟᱦᱟᱸ ᱜᱟᱶᱛᱟ ᱵᱤᱱ ᱞᱟᱹᱭ ᱠᱮᱜᱼᱟ, ᱯᱨᱟᱭ ᱯᱩᱱᱭᱟᱹ ᱜᱚᱴᱟᱝ ᱜᱟᱱ ᱵᱤᱱ ᱧᱩᱛᱩᱢ ᱩᱭᱦᱟᱹᱨ ᱠᱮᱫ ᱫᱚ, ᱡᱟᱦᱟᱸ ᱟᱥᱮᱠᱟ, ᱛᱟᱨᱯᱚᱨᱮ ᱵᱚᱱᱫᱷᱚᱱ ᱛᱤᱜᱟ, ᱟᱨ ᱢᱤᱫᱴᱟᱝ ᱪᱮᱫ ᱵᱤᱱ ᱢᱮᱱ ᱠᱮᱜᱼᱟ? ᱥᱮᱸᱜᱮᱞ ᱚᱵᱷᱤᱡᱟᱱ᱾ ᱥᱮᱸᱜᱮᱞ ᱚᱵᱷᱤᱡᱟᱱ᱾ ᱟᱨ ᱢᱤᱫᱴᱟᱝ ᱡᱟᱦᱳ ᱡᱟᱦᱟᱸ ᱟᱥᱮᱠᱟ ᱜᱮᱵᱤᱱ ᱢᱮᱱ ᱠᱮᱜᱼᱟ, ᱚᱱᱟ ᱯᱩᱱᱭᱟᱹ ᱟᱥᱮᱠᱟ ᱢᱮᱱᱟᱜᱼᱟ᱾ ᱱᱩᱠᱩ ᱡᱚ ᱟᱞᱟᱜᱽ ᱟᱞᱟᱜᱽ ᱡᱮ ᱟᱵᱚ ᱵᱚᱱ ᱦᱩᱞᱜᱟᱹ ᱨᱮᱵᱚᱱ ᱩᱫᱩᱜᱚᱜ ᱠᱟᱱᱟ, ᱪᱮ ᱟᱨ ᱵᱚᱱ ᱨᱟᱞᱤᱭᱮᱜᱼᱟ, ᱪᱮ ᱵᱚᱱ ᱦᱚᱲ ᱵᱚᱱ ᱡᱚᱴᱟᱣᱮᱫ ᱠᱚᱣᱟ, ᱢᱟᱱᱟ ᱫᱚ ᱵᱟᱝ ᱠᱟᱱᱟ, ᱱᱟᱯᱟᱭ ᱠᱟᱱ ᱜᱮᱭᱟ᱾ ᱡᱚᱛᱚ ᱦᱚᱲ ᱜᱮ ᱥᱟᱶᱛᱟ ᱨᱮᱭᱟᱜ ᱠᱟᱛᱷᱟ ᱜᱮᱵᱚᱱ ᱜᱟᱯᱟᱞ ᱢᱟᱨᱟᱜ ᱠᱟᱱᱟ᱾ ᱥᱟᱶᱛᱟ ᱪᱮᱛᱟᱱ ᱨᱮ ᱤᱱᱟᱹᱠᱷᱟᱱ ᱟᱨ ᱢᱤᱫᱴᱟᱝ ᱜᱟᱶᱛᱟ ᱡᱚ ᱟᱨᱳᱯ ᱵᱚᱱ ᱞᱟᱜᱟᱣᱮ ᱠᱟᱱᱟ, ᱱᱩᱭ ᱪᱮᱫ ᱵᱟᱭ ᱪᱤᱠᱟᱹᱭᱮᱜᱼᱟ, ᱚᱱᱟ ᱫᱚ ᱟᱹᱞᱤᱧᱟᱜ ᱢᱮᱱ ᱛᱮᱫᱚ ᱯᱟᱞᱮ ᱵᱟᱭ ᱴᱷᱤᱠᱚᱜ ᱠᱟᱱᱟ᱾ ᱠᱟᱨᱚᱱ ᱪᱮᱫ ᱪᱤᱠᱟᱹᱜ ᱠᱟᱱᱟ ᱪᱮ, ᱱᱚᱝᱠᱟ ᱦᱚᱲ ᱡᱩᱫᱤ ᱟᱞᱟᱜᱽ ᱟᱞᱟᱜᱽ ᱠᱟᱛᱷᱟ, ᱟᱞᱟᱜᱽ ᱟᱞᱟᱜᱽ ᱢᱟᱪᱟ ᱡᱚᱝ ᱵᱚᱱ ᱵᱮᱱᱟᱣ ᱡᱚᱝᱟ, ᱟᱢ ᱰᱟᱹᱦᱤ ᱟᱢ ᱢᱟᱪᱟ ᱵᱚ ᱵᱮᱱᱟᱣᱟ, ᱤᱱᱟᱹᱠᱷᱟᱱ ᱥᱚᱨᱠᱟᱨ ᱥᱟᱞᱟᱜ ᱞᱟᱹᱲᱦᱟᱹᱭ ᱫᱚ ᱯᱟᱞᱮ ᱠᱟᱹᱴᱤᱡ ᱟᱸᱴ ᱫᱷᱟᱨᱟ ᱜᱮ ᱵᱩᱡᱷᱟᱹᱜᱼᱟ᱾ ᱵᱟᱝᱞᱤᱧ ᱢᱮᱱᱮᱫᱼᱟ ᱫᱚ ᱱᱚᱣᱟ ᱫᱚ ᱵᱟᱹᱲᱤᱡ ᱠᱟᱱᱟ ᱢᱮᱱᱛᱮ ᱫᱚ, ᱚᱱᱠᱟ ᱫᱚ ᱵᱟᱝᱟ, ᱟᱹᱰᱤ ᱱᱟᱯᱟᱭ ᱠᱟᱛᱷᱟ ᱠᱟᱱ ᱜᱮᱭᱟ᱾ ᱛᱚ ᱟᱹᱞᱤᱧᱟᱜ ᱟᱸᱥ ᱦᱩᱭᱩᱜ ᱠᱟᱱᱟ, ᱡᱟᱦᱟᱸ ᱛᱤᱱᱟᱹᱜ ᱜᱟᱶᱛᱟ ᱢᱮᱱᱟᱜᱼᱟ, ᱡᱚᱛᱚ ᱦᱚᱲ ᱢᱤᱫᱴᱟᱝ ᱢᱟᱪᱟ ᱨᱮᱵᱚᱱ ᱧᱟᱯᱟᱢᱟ, ᱢᱤᱫ ᱴᱷᱮᱱ ᱵᱚ ᱫᱩᱲᱩᱵᱼᱟ, ᱢᱤᱫ ᱴᱷᱮᱱ ᱵᱚᱱ ᱜᱟᱯᱟᱞᱢᱟᱨᱟᱣᱟ, ᱱᱚᱣᱟ ᱨᱮᱭᱟᱜ ᱪᱮᱫ ᱥᱴᱨᱟᱴᱮᱡᱤ ᱦᱩᱭᱩᱜ ᱨᱮᱭᱟᱜ ᱠᱟᱛᱷᱟ, ᱪᱮᱫ ᱯᱨᱳᱜᱨᱟᱢ ᱠᱚᱵᱚ ᱫᱚᱦᱚᱭᱟ, ᱚᱱᱟ ᱠᱚ ᱜᱟᱯᱟᱞᱢᱟᱨᱟᱣ ᱠᱟᱛᱮ ᱢᱟᱲᱟᱝ ᱥᱮᱫ ᱞᱟᱦᱟᱜ ᱠᱷᱟᱱ ᱫᱚ ᱟᱹᱰᱤ ᱱᱟᱯᱟᱭᱚᱜᱼᱟ᱾ ᱟᱨ ᱟᱹᱞᱤᱧᱟᱜ ᱯᱟᱹᱛᱭᱟᱹᱣ ᱢᱮᱱᱟᱜᱼᱟ, ᱟᱹᱞᱤᱧ ᱞᱤᱧ ᱧᱮᱞᱮᱫᱼᱟ ᱱᱤᱛᱚᱜ ᱟᱵᱚ ᱡᱚ ᱡᱟᱦᱟᱸ ᱱᱚᱜᱼᱚ ᱱᱚᱣᱟ ᱠᱚᱵᱚᱱ ᱟᱞᱟᱜᱽ ᱟᱞᱟᱜᱽ ᱵᱚᱱ ᱢᱟᱪᱟ ᱵᱚᱱ ᱵᱮᱱᱟᱣ ᱡᱚᱝ ᱠᱟᱱᱟ, ᱟᱢ ᱰᱟᱹᱦᱤ ᱟᱢ ᱢᱟᱪᱟ ᱵᱚᱱ ᱵᱮᱱᱟᱣᱮᱫᱼᱟ, ᱱᱚᱣᱟ ᱨᱤᱱᱤᱡ ᱦᱚᱲ ᱚᱠᱚᱭ ᱠᱚ ᱢᱮᱱᱟᱜ ᱠᱚᱣᱟ, ᱟᱵᱚ ᱪᱮᱛᱟᱱ ᱨᱮ ᱠᱤᱝ ᱯᱤᱱᱚᱨ ᱡᱟᱦᱟᱸᱭ ᱢᱮᱱᱟᱜ ᱠᱚᱣᱟ, ᱩᱱᱠᱩ ᱪᱮᱫ ᱞᱮᱠᱟ ᱠᱚ ᱵᱮᱱᱟᱣᱮᱫ ᱵᱚᱱᱟ, ᱩᱱᱠᱩᱣᱟᱜ ᱠᱟᱛᱷᱟ ᱠᱚᱛᱮ ᱪᱮᱫ ᱱᱚᱣᱟ ᱵᱚᱱ ᱵᱮᱱᱟᱣᱮᱫᱼᱟ, ᱚᱱᱟ ᱦᱚᱸ ᱠᱟᱛᱷᱟ ᱫᱚ ᱵᱟᱝ ᱠᱟᱱᱟ᱾ ᱛᱚ ᱢᱮᱱᱮᱫᱼᱟ ᱞᱤᱧ, ᱱᱤᱡᱚᱥᱥᱚ ᱟᱵᱚ ᱡᱮᱦᱮᱛᱩ ᱟᱵᱚ ᱱᱤᱡᱚᱨᱟᱜ ᱞᱟᱹᱜᱤᱫ ᱵᱚ ᱠᱟᱹᱢᱤ ᱠᱟᱱᱟ, ᱟᱵᱚᱣᱟᱜ ᱥᱟᱶᱛᱟ ᱞᱟᱹᱜᱤᱫ ᱵᱚ ᱠᱟᱹᱢᱤᱭᱟ, ᱤᱱᱟᱹ ᱠᱷᱟᱱ ᱫᱚ ᱡᱚᱛᱚ ᱥᱟᱶᱛᱟ ᱢᱤᱫ ᱠᱟᱛᱮ ᱚᱠᱟ ᱴᱷᱤᱠ ᱱᱟᱯᱟᱭ ᱠᱟᱹᱢᱤ ᱦᱩᱭᱩᱜᱼᱟ, ᱚᱱᱟ ᱞᱟᱹᱜᱤᱫ ᱠᱷᱟᱱ ᱫᱚ ᱥᱚᱢᱚᱭ ᱱᱟᱥᱮᱱᱟᱜ ᱫᱚᱨᱠᱟᱨᱚᱜᱼᱟ ᱟᱨ ᱡᱤᱣᱤ ᱨᱮ ᱫᱤᱞ ᱫᱟᱲᱮ ᱟᱹᱰᱤ ᱠᱩᱲᱟᱹᱣ ᱫᱚᱨᱠᱟᱨᱟ, ᱡᱟᱦᱟᱸ ᱪᱮ ᱤᱝᱞᱤᱥ ᱛᱮᱠᱚ ᱢᱮᱱᱮᱫᱼᱟ ᱯᱮᱥᱮᱱᱥ᱾ ᱚᱱᱟ ᱯᱮᱥᱮᱱᱥ ᱡᱩᱫᱤ ᱵᱟᱹᱱᱩᱜ ᱛᱟᱵᱚᱱᱟ, ᱤᱱᱟᱹᱠᱷᱟᱱ ᱦᱟᱹᱱᱤ ᱱᱟᱹᱭ ᱡᱟᱦᱟᱸᱭ ᱜᱮ ᱦᱚᱦᱚᱣᱟᱢᱟᱭ, ᱚᱱᱛᱮ ᱜᱮᱢ ᱞᱟᱲᱮᱜᱼᱟ, ᱩᱱᱠᱩᱣᱟᱜ ᱠᱟᱛᱷᱟ ᱛᱮᱜᱮᱢ ᱞᱮ ᱵᱚᱦᱮᱞ ᱜᱚᱫᱚᱜᱼᱟ, ᱤᱱᱟᱹᱠᱷᱟᱱ ᱫᱚ ᱵᱟᱭ ᱜᱟᱱᱚᱜᱼᱟ᱾ ᱮᱱ ᱨᱮᱦᱚᱸ ᱟᱹᱞᱤᱧᱟᱜ ᱜᱟᱹᱦᱤᱨ ᱯᱟᱹᱛᱭᱟᱹᱣ ᱢᱮᱱᱟᱜᱼᱟ, ᱢᱤᱫ ᱫᱤᱱ ᱵᱟᱝ ᱢᱤᱫ ᱫᱤᱱ ᱢᱤᱫ ᱴᱷᱮᱱ ᱵᱚᱱ ᱧᱟᱯᱟᱢᱟ, ᱢᱤᱫᱴᱟᱝ ᱢᱟᱪᱟ ᱨᱮᱵᱚᱱ ᱫᱩᱲᱩᱵᱼᱟ ᱟᱨ ᱱᱚᱣᱟ ᱟᱵᱚᱣᱟᱜ ᱡᱟᱦᱟᱸ ᱮᱴᱠᱮᱴᱚᱬᱮ ᱥᱟᱢᱟᱝ ᱟᱠᱟᱱ ᱫᱚ, ᱱᱚᱣᱟ ᱞᱟᱹᱜᱤᱫ ᱵᱚᱱ ᱞᱟᱹᱲᱦᱟᱹᱭᱟ᱾ ᱤᱱᱟᱹ ᱟᱹᱞᱤᱧᱟᱜ ᱜᱟᱹᱦᱤᱨ ᱯᱟᱹᱛᱭᱟᱹᱣ ᱛᱟᱹᱞᱤᱧ ᱢᱮᱱᱟᱜᱼᱟ᱾ ᱥᱟᱨᱱᱟ ᱫᱷᱚᱨᱚᱢ ᱜᱩᱨᱩ ᱵᱚᱱᱫᱷᱚᱱ ᱛᱮᱸᱜᱟ ᱢᱮᱱᱛᱮ ᱠᱚ ᱢᱮᱛᱟᱭ ᱠᱟᱱᱟ᱾ ᱛᱤᱱᱟᱹᱜ ᱜᱟᱱ ᱳᱨᱟᱢ ᱜᱳᱥᱴᱤ ᱵᱟ ᱛᱚ ᱟᱨᱦᱚᱸ ᱮᱴᱟᱜ ᱜᱳᱥᱴᱤ ᱠᱚᱠᱚ ᱢᱟᱱᱟᱣ ᱩᱛᱟᱹᱨ ᱟᱠᱟᱫᱮᱭᱟ, ᱟᱫᱚ ᱟᱠᱚᱨᱮᱱ ᱜᱩᱨᱩ ᱠᱟᱱᱟᱭ ᱢᱮᱱᱛᱮ, ᱥᱟᱨᱱᱟ ᱫᱷᱚᱨᱚᱢ ᱜᱩᱨᱩ᱾ ᱛᱚ ᱱᱩᱭ ᱥᱟᱨᱱᱟ ᱫᱷᱚᱨᱚᱢ ᱜᱩᱨᱩ ᱡᱮᱦᱮᱛᱩ ᱠᱚ ᱢᱟᱱᱟᱣᱮ ᱠᱟᱱᱟ, ᱛᱚ ᱟᱵᱚ ᱥᱟᱱᱛᱟᱲ ᱦᱚᱲ ᱱᱩᱭ ᱫᱚ ᱥᱟᱨᱱᱟ ᱫᱷᱚᱨᱚᱢ ᱜᱩᱨᱩ ᱢᱮᱱᱛᱮ ᱵᱚ ᱢᱟᱱᱟᱣᱮᱭᱟ ᱪᱮ ᱵᱟᱝᱟ ᱟᱵᱚ ᱥᱟᱱᱛᱟᱲ ᱥᱚᱢᱟᱡᱽ? ᱧᱮᱞ ᱵᱤᱱ ᱨᱚᱢᱮᱥ ᱵᱟᱹᱵᱩ, ᱡᱟᱦᱟᱸ ᱛᱤᱨᱮ ᱟᱹᱵᱤᱱ ᱱᱤᱛᱚᱜ ᱠᱟᱛᱷᱟ ᱨᱟᱠᱟᱵ ᱠᱟᱱᱟ ᱫᱷᱚᱨᱚᱢ ᱠᱳᱰ ᱨᱮᱱᱟᱜ ᱠᱟᱛᱷᱟ, ᱫᱷᱚᱨᱚᱢ ᱠᱳᱰ ᱨᱮ ᱢᱮᱥᱟᱜ ᱞᱟᱹᱜᱤᱫ ᱢᱟ ᱥᱟᱨᱱᱟ ᱟᱹᱰᱤ ᱜᱟᱱ ᱚᱞ ᱦᱚᱞ ᱠᱚ ᱢᱮᱱᱮᱜᱼᱟ, ᱚᱞ ᱦᱚᱸᱠᱚ ᱚᱞᱮᱫ ᱜᱮᱭᱟ, ᱱᱚᱝᱠᱟ ᱵᱚᱱ ᱵᱷᱮᱡᱟᱭᱟ, ᱱᱚᱝᱠᱟ ᱠᱚᱞᱚᱢ ᱢᱮᱱᱟᱜᱼᱟ, ᱡᱮᱦᱮᱛᱩ ᱟᱵᱚᱣᱟᱜ ᱠᱚᱞᱚᱢ ᱵᱟᱹᱱᱩᱜᱼᱟ, ᱠᱚᱞᱚᱢ ᱞᱟᱹᱜᱤᱫ ᱵᱚ ᱫᱟᱹᱵᱤᱭᱮᱜᱼᱟ, ᱚᱱᱟ ᱞᱟᱹᱜᱤᱫ ᱠᱚ ᱫᱟᱹᱵᱤ ᱟᱠᱟᱫᱼᱟ, ᱴᱷᱤᱠ ᱜᱮᱭᱟ᱾ ᱚᱱᱟᱨᱮ ᱵᱤᱥᱛᱤ ᱠᱟᱭᱛᱮ ᱵᱤᱥᱛᱤ ᱟᱵᱚ ᱥᱟᱱᱛᱟᱲ ᱦᱚᱲ ᱠᱚ ᱢᱮᱱᱟᱜ ᱠᱚᱣᱟ, ᱞᱟᱲᱠᱟ ᱦᱚᱲ ᱠᱚ ᱢᱮᱱᱟᱜ ᱠᱚᱣᱟ, ᱮᱢᱟᱱ ᱦᱚᱲ ᱠᱚ ᱢᱮᱱᱟᱜ ᱠᱚᱣᱟ, ᱱᱩᱠᱩ ᱢᱮᱥᱟ ᱠᱟᱛᱮ ᱵᱚᱱ ᱧᱮᱞᱮᱜᱼᱟ ᱡᱮ ᱟᱵᱚ ᱥᱟᱨᱱᱟ ᱫᱷᱚᱨᱚᱢ ᱵᱚ ᱠᱚᱭ ᱡᱚᱝᱟ, ᱠᱳᱰ ᱵᱚ ᱠᱚᱭᱟ, ᱚᱱᱟ ᱢᱟ ᱴᱷᱤᱠ ᱠᱟᱛᱷᱟ ᱠᱟᱱ ᱜᱮᱭᱟ᱾ ᱟᱨ ᱢᱤᱫᱴᱟᱝ ᱡᱩᱫᱤ ᱟᱵᱚ ᱡᱮ ᱱᱩᱱᱟᱹᱜ ᱟᱵᱚ ᱠᱷᱮᱨᱣᱟᱲ ᱵᱚᱝᱥᱚ ᱥᱟᱱᱛᱟᱲ ᱦᱚᱲ ᱢᱮᱱᱟᱜ, ᱥᱟᱱᱛᱟᱲ ᱥᱚᱢᱟᱡᱽ ᱛᱟᱵᱚᱱ ᱢᱮᱱᱟᱜᱼᱟ, ᱟᱠᱚ ᱚᱱᱟ ᱵᱷᱤᱛᱤᱨ ᱨᱮ ᱟᱠᱚ ᱜᱩᱨᱩ ᱢᱮᱱᱛᱮ ᱠᱚ ᱢᱟᱱᱟᱣ ᱟᱠᱟᱫᱮᱭᱟ᱾ ᱛᱚ ᱚᱠᱟ ᱞᱮᱠᱟ ᱜᱩᱨᱩ ᱠᱚ ᱢᱟᱱᱟᱣ ᱟᱠᱟᱫᱮᱭᱟ, ᱚᱱᱟ ᱫᱚ ᱟᱵᱚ ᱡᱚᱛᱚ ᱦᱚᱲ ᱵᱟᱵᱚᱱ ᱵᱟᱲᱟᱭᱟ, ᱪᱮ ᱟᱡ ᱪᱮᱛᱟᱱ ᱨᱮ ᱟᱵᱚᱣᱟᱜ ᱟᱱᱟᱞᱤᱥᱤᱥ ᱛᱟᱵᱚᱱ ᱵᱟᱭ ᱦᱮᱡ ᱟᱠᱟᱱᱟ ᱟᱵᱚ ᱥᱟᱱᱛᱟᱲ ᱦᱚᱲᱟᱜ ᱪᱮᱛᱟᱱ ᱨᱮ᱾ ᱤᱱᱟᱹᱠᱷᱟᱱ ᱟᱠᱚ ᱡᱮ ᱵᱚᱱᱫᱷᱚᱱ ᱛᱮᱜᱟ ᱥᱟᱨᱱᱟ ᱨᱤᱱᱤᱡ ᱜᱩᱨᱩ ᱢᱮᱱᱛᱮ ᱠᱚ ᱢᱟᱱᱟᱣᱮᱭᱟ, ᱤᱱᱟᱹᱠᱷᱟᱱ ᱟᱵᱚ ᱦᱚᱲ ᱢᱟᱱᱟᱣ ᱵᱟᱛᱟᱣ ᱞᱟᱹᱜᱤᱫ ᱫᱚ ᱱᱚᱣᱟ ᱫᱚ ᱩᱱᱟᱹᱜ ᱢᱟᱱᱮ ᱥᱚᱦᱚᱡᱽ ᱠᱟᱛᱷᱟ ᱫᱚ ᱵᱟᱝ ᱠᱟᱱᱟ᱾ ᱟᱵᱚ ᱵᱟᱵᱚᱱ ᱥᱤᱠᱟᱨ ᱫᱟᱲᱮᱭᱟᱜᱼᱟ ᱡᱮ ᱱᱩᱭ ᱟᱞᱮ ᱵᱚ ᱢᱟᱱᱟᱣᱮᱭᱟ, ᱵᱚᱱᱫᱷᱚᱱ ᱛᱤᱜᱟ ᱜᱮ ᱥᱟᱨᱱᱟ ᱫᱷᱚᱨᱚᱢ ᱨᱤᱱᱤᱡ ᱜᱩᱨᱩ ᱢᱮᱱᱛᱮ ᱫᱚ ᱟᱵᱚᱨᱮᱱᱤᱡ ᱦᱚᱲ ᱯᱟᱞᱮ ᱵᱟᱵᱚᱱ ᱢᱟᱱᱟᱣ ᱵᱟᱛᱟᱣ ᱫᱟᱲᱮᱭᱟᱭᱟ᱾ ᱛᱚ ᱟᱨᱦᱚᱸ ᱱᱤᱛᱚᱜ ᱱᱚᱜᱼᱚᱭ ᱱᱤᱛᱚᱜ ᱥᱩᱨ ᱫᱤᱱ ᱢᱟᱲᱟᱝ ᱨᱮ ᱥᱩᱨᱡᱚ ᱥᱤᱝ ᱵᱮᱥᱨᱟ, ᱵᱟᱰᱟᱭ ᱜᱮᱭᱟᱵᱚ ᱡᱷᱟᱲᱠᱷᱚᱸᱰ ᱢᱩᱠᱛᱤ ᱟᱱᱫᱳᱞᱚᱱ ᱨᱮ ᱟᱹᱠᱤᱱᱟᱜ ᱢᱩᱠᱷᱭᱚ ᱵᱷᱩᱢᱤᱠᱟ ᱛᱟᱦᱮᱸ ᱠᱟᱱᱟ᱾ ᱟᱨᱦᱚᱸ ᱟᱭᱥᱩ ᱥᱴᱩᱰᱮᱱᱴ ᱥᱚᱝᱜᱚᱴᱷᱚᱱ ᱟᱹᱠᱤᱱ ᱠᱤᱱ ᱥᱛᱷᱟᱯᱚᱱᱟ ᱞᱮᱫᱼᱟ᱾ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱱᱚᱜᱼᱚᱭ ᱛᱤᱱᱟᱹᱜ ᱫᱤᱱ ᱢᱟᱲᱟᱝ ᱨᱮᱠᱤᱱ ᱢᱤᱰᱤᱭᱟ ᱛᱮᱠᱤᱱ ᱦᱮᱡ ᱞᱮᱱᱟ ᱟᱨ ᱠᱤᱱ ᱢᱮᱱ ᱞᱮᱫᱼᱟ ᱫᱚ, ᱟᱵᱚ ᱫᱚ ᱟᱹᱫᱤᱵᱟᱹᱥᱤ ᱫᱷᱚᱨᱚᱢ ᱠᱚᱭ ᱫᱚᱨᱠᱟᱨ ᱥᱚᱨᱠᱟᱨ ᱠᱮ, ᱟᱨ ᱟᱵᱚ ᱵᱨᱟᱠᱮᱴ ᱨᱮ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ ᱵᱚ ᱚᱞ ᱢᱟ, ᱪᱮ ᱡᱟᱦᱟᱸᱭ ᱜᱚᱸᱰᱤ ᱫᱷᱚᱨᱚᱢ ᱠᱚ ᱢᱮᱱᱮᱫᱼᱟ ᱩᱱᱠᱩ ᱜᱚᱸᱰᱤ ᱫᱷᱚᱨᱚᱢ ᱠᱚ ᱚᱞ ᱢᱟ, ᱡᱟᱦᱟᱸᱭ ᱥᱟᱹᱨᱤ ᱫᱷᱚᱨᱚᱢ ᱠᱚ ᱢᱮᱱᱮᱫᱼᱟ ᱥᱟᱹᱨᱤ ᱫᱷᱚᱨᱚᱢ ᱠᱚ ᱚᱞ ᱢᱟ ᱢᱮᱱᱛᱮ ᱟᱹᱠᱤᱱ ᱠᱤᱱ ᱢᱮᱱᱮᱫᱼᱟ᱾ ᱟᱨ ᱱᱚᱣᱟ ᱤᱫᱤ ᱠᱟᱛᱮ ᱟᱹᱠᱤᱱ ᱢᱟᱱᱮ ᱴᱚᱞᱟ ᱴᱚᱞᱟ ᱥᱮᱱ ᱠᱟᱛᱮᱫ ᱠᱤᱱ ᱵᱩᱡᱷᱟᱹᱣᱮᱫ ᱠᱚᱣᱟ ᱟᱨ ᱠᱤᱱ ᱢᱤᱴᱤᱝ ᱮᱫ ᱠᱚᱣᱟ ᱦᱚᱲ᱾ ᱛᱚ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱫᱚ ᱱᱚᱣᱟ ᱴᱷᱤᱠ ᱠᱤᱱ ᱢᱮᱱᱮᱫᱼᱟ ᱪᱮ ᱵᱷᱩᱞ ᱠᱤᱱ ᱢᱮᱱᱮᱫᱼᱟ? ᱧᱮᱞ ᱵᱤᱱ ᱨᱚᱢᱮᱥ ᱵᱟᱹᱵᱩ, ᱡᱮᱦᱮᱛᱩ ᱟᱵᱚ ᱫᱚ ᱱᱩᱱ ᱢᱟᱨᱟᱝ ᱵᱷᱟᱨᱚᱛ ᱫᱤᱥᱚᱢ, ᱱᱩᱱᱟᱹᱜ ᱢᱟᱨᱟᱝ ᱵᱷᱟᱨᱚᱛ ᱫᱤᱥᱚᱢ ᱨᱮ ᱟᱵᱚ ᱱᱤᱛᱚᱜ ᱧᱮᱞᱚᱜ ᱠᱟᱱᱟ ᱡᱮᱞᱮᱠᱟ ᱡᱟᱦᱟᱸ ᱥᱟᱨᱵᱷᱮ ᱨᱤᱯᱳᱨᱴ ᱤᱫᱤ ᱠᱟᱛᱮ ᱡᱮ ᱟᱹᱫᱤᱵᱟᱹᱥᱤ ᱟᱵᱚ ᱛᱤᱱᱟᱹᱜ ᱠᱟᱴᱟᱜᱚᱨᱤ ᱠᱚ ᱫᱚᱦᱚ ᱟᱠᱟᱫ ᱵᱚᱱᱟ, ᱪᱮ ᱱᱚᱝᱠᱟ ᱨᱤᱯᱳᱨᱴ ᱦᱤᱡᱩᱜ ᱠᱟᱱᱟ, ᱱᱤᱛᱚᱜ ᱞᱤᱧ ᱧᱮᱞᱮᱫᱼᱟ 782 ᱪᱮ 785 ᱯᱨᱚᱠᱟᱨ ᱟᱹᱫᱤᱵᱟᱹᱥᱤ ᱢᱮᱱᱟᱜ ᱵᱚᱱᱟ᱾ ᱟᱨ ᱟᱹᱫᱤᱵᱟᱹᱥᱤ ᱪᱮᱛᱟᱱ ᱨᱮ ᱟᱵᱚ ᱧᱮᱞ ᱵᱤᱱ, ᱡᱚᱛᱚ ᱠᱷᱚᱱ ᱵᱤᱥᱛᱤ ᱟᱵᱚ ᱤᱱᱰᱤᱭᱟ ᱨᱮᱠᱚ ᱥᱟᱸᱜᱮᱭᱟ, ᱩᱱᱠᱩ ᱫᱚᱠᱚ ᱦᱩᱭᱩᱜ ᱠᱟᱱᱟ ᱵᱷᱤᱞ, ᱚᱱᱟ ᱞᱟᱛᱟᱨ ᱨᱮᱫᱚ ᱢᱮᱱᱟᱜ ᱠᱚᱣᱟ ᱜᱚᱸᱰᱚ, ᱟᱨ ᱚᱱᱟ ᱞᱟᱛᱟᱨ ᱨᱮ ᱢᱮᱱᱟᱜ ᱵᱚᱱᱟ ᱟᱵᱚ ᱥᱟᱱᱛᱟᱲ, ᱚᱱᱟ ᱞᱟᱛᱟᱨ ᱨᱮ ᱟᱨ ᱟᱵᱚ ᱱᱩᱠᱩ ᱦᱳ, ᱢᱩᱸᱰᱟᱹ, ᱞᱟᱲᱠᱟ ᱵᱚᱭᱦᱟ ᱠᱚ, ᱱᱩᱠᱩ ᱛᱟᱵᱚᱱ ᱢᱮᱱᱟᱜ ᱠᱚᱣᱟ᱾ ᱛᱚ ᱤᱱᱟᱹᱠᱷᱟᱱ ᱯᱚᱯᱩᱞᱮᱥᱚᱱ ᱚᱱᱩᱥᱟᱨ ᱵᱚᱱ ᱧᱮᱞᱮᱜᱼᱟ, ᱤᱱᱟᱹᱠᱷᱟᱱ ᱢᱟ ᱱᱩᱱᱟᱹᱜ ᱰᱷᱮᱨ ᱟᱹᱫᱤᱵᱟᱹᱥᱤ ᱡᱮᱦᱮᱛᱩ ᱢᱮᱱᱟᱜ ᱵᱚᱱᱟ, ᱤᱱᱟᱹᱠᱷᱟᱱ ᱟᱵᱚ ᱪᱮᱫ ᱵᱚᱱ ᱪᱮᱠᱟᱭᱟ? ᱟᱹᱫᱤᱵᱟᱹᱥᱤ ᱟᱵᱚ ᱥᱟᱨᱱᱟ ᱫᱷᱚᱨᱚᱢ ᱰᱤᱢᱟᱱᱰ ᱛᱟᱞᱟᱨᱮ ᱱᱤᱛᱚᱜ ᱱᱚᱣᱟ ᱤᱥᱩ ᱦᱮᱡ ᱟᱠᱟᱱᱟ, ᱢᱟᱲᱟᱝ ᱢᱟ ᱱᱟᱦᱟᱜ ᱱᱚᱝᱠᱟ ᱤᱥᱩ ᱢᱟ ᱵᱟᱭ ᱦᱮᱡ ᱟᱠᱟᱱᱟ᱾ ᱡᱮᱦᱮᱛᱩ ᱱᱤᱛᱚᱜ ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱱᱚᱝᱠᱟ ᱠᱤᱱ ᱯᱨᱚᱪᱟᱨᱮᱫ ᱫᱚ, ᱟᱹᱛᱩ ᱟᱹᱛᱩ ᱠᱤᱱ ᱫᱟᱬᱟᱱ ᱠᱟᱱᱟ, ᱦᱚᱲᱟᱜ ᱠᱞᱳᱡᱽ ᱛᱮ ᱱᱚᱝᱠᱟ ᱠᱤᱱ ᱦᱤᱡᱩᱜ ᱠᱟᱱ ᱫᱚ, ᱡᱮᱦᱮᱛᱩ ᱟᱵᱚ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱫᱷᱚᱨᱚᱢ ᱵᱚᱱ ᱦᱟᱛᱟᱣᱟ, ᱟᱨ ᱟᱹᱫᱤᱵᱟᱹᱥᱤ ᱞᱟᱛᱟᱨ ᱨᱮ ᱚᱵᱽᱞᱤᱠ ᱟᱨ ᱵᱟᱝᱢᱟ ᱵᱨᱮᱠᱮᱴ ᱨᱮ ᱟᱵᱚᱣᱟᱜ ᱥᱟᱨᱱᱟ ᱵᱚᱱ ᱚᱞ ᱫᱟᱲᱮᱭᱟᱜᱼᱟ, ᱪᱮ ᱥᱟᱹᱨᱤ ᱵᱚᱱ ᱚᱞ ᱫᱟᱲᱮᱭᱟᱜᱼᱟ, ᱪᱮ ᱵᱤᱫᱷᱤᱱ ᱵᱚᱱ ᱚᱞ ᱫᱟᱲᱮᱭᱟᱜᱼᱟ, ᱪᱮ ᱵᱷᱤᱞᱤ ᱵᱚᱱ ᱚᱞ ᱫᱟᱲᱮᱭᱟᱜᱼᱟ, ᱪᱮ ᱜᱚᱸᱰᱤ ᱵᱚᱱ ᱚᱞ ᱫᱟᱲᱮᱭᱟᱜᱼᱟ᱾ ᱱᱚᱣᱟ ᱫᱚ ᱛᱤᱱᱟᱹᱜ ᱡᱚᱥᱴᱤᱯᱷᱟᱭ ᱠᱟᱛᱷᱟ ᱠᱟᱱᱟ? ᱱᱚᱝᱠᱟ ᱮᱠᱞᱟ ᱮᱠᱞᱟ ᱨᱚᱲ ᱛᱮᱢᱟ ᱵᱟᱭ ᱜᱟᱱᱚᱜ ᱠᱟᱱᱟ᱾ ᱱᱤᱛᱚᱜ ᱢᱟᱲᱟᱝᱟᱜ ᱠᱟᱛᱷᱟ ᱞᱤᱧ ᱢᱮᱱ ᱠᱮᱫ ᱞᱮᱠᱟ, ᱱᱚᱣᱟ ᱫᱚ ᱦᱳᱞ ᱴᱨᱟᱭᱤᱵᱽ ᱠᱚ ᱢᱤᱫᱴᱷᱮᱱ ᱫᱩᱲᱩᱵ ᱠᱟᱛᱮ ᱜᱟᱯᱟᱞᱢᱟᱨᱟᱣ ᱨᱮᱱᱟᱜ ᱵᱮᱵᱚᱥᱛᱷᱟ ᱛᱟᱦᱮᱱ ᱠᱷᱟᱱ ᱫᱚ, ᱮᱠᱪᱩᱭᱮᱞᱤ ᱱᱚᱣᱟ ᱛᱤᱱᱟᱹᱜ ᱥᱩᱦᱤ ᱠᱟᱱᱟ ᱪᱮ ᱵᱟᱝ ᱥᱩᱦᱤ ᱠᱟᱱᱟ, ᱚᱱᱟ ᱜᱟᱯᱟᱞᱢᱟᱨᱟᱣ ᱠᱟᱛᱮ ᱰᱤᱥᱤᱥᱚᱱ ᱦᱟᱛᱟᱣ ᱨᱮᱱᱟᱜ ᱠᱟᱛᱷᱟ᱾ ᱛᱚ ᱟᱹᱞᱤᱧ ᱵᱟᱹᱞᱤᱧ ᱢᱮᱱ ᱫᱟᱲᱮᱭᱟᱜ ᱠᱟᱱᱟ ᱫᱚ ᱛᱮᱦᱮᱧ ᱱᱚᱣᱟ ᱟᱹᱵᱤᱱᱟᱜ ᱪᱮᱱᱮᱞ ᱨᱮ ᱡᱮ ᱟᱹᱠᱤᱱ ᱡᱟᱦᱟᱸ ᱠᱤᱱ ᱢᱮᱱᱮᱜᱼᱟ ᱚᱱᱟᱜᱮ ᱯᱩᱨᱟᱹ ᱴᱷᱤᱠ ᱩᱛᱟᱹᱨᱟ ᱢᱮᱱᱛᱮ ᱫᱚ ᱟᱹᱞᱤᱧ ᱫᱚ ᱱᱚᱰᱮ ᱫᱚ ᱦᱟᱸᱜ ᱮᱠᱢᱚᱛᱚ ᱫᱚ ᱵᱟᱹᱱᱩᱜ ᱞᱤᱧᱟ᱾ ᱠᱟᱦᱮ ᱠᱤ ᱱᱚᱣᱟ ᱟᱹᱠᱤᱱᱟᱜ ᱠᱟᱛᱷᱟ ᱠᱤᱱ ᱫᱚᱦᱚ ᱟᱠᱟᱜᱼᱟ, ᱟᱨ ᱱᱚᱣᱟ ᱠᱟᱛᱷᱟ ᱡᱩᱫᱤ ᱫᱚᱦᱚ ᱠᱟᱛᱮ ᱟᱵᱚ ᱦᱳᱞ ᱴᱨᱟᱭᱤᱵᱽ ᱠᱚ, ᱚᱞ ᱤᱱᱰᱤᱭᱟ ᱨᱤᱱᱤᱡ ᱴᱨᱟᱭᱤᱵᱽ ᱠᱚ ᱢᱤᱫ ᱴᱷᱮᱱ ᱢᱮᱥᱟ ᱠᱟᱛᱮ ᱪᱮᱫ ᱵᱚᱱ ᱰᱤᱥᱤᱥᱚᱱ ᱫᱟᱲᱮᱭᱟᱜ ᱠᱷᱟᱱ, ᱚᱱᱟ ᱦᱩᱭᱩᱜ ᱠᱟᱱᱟ ᱡᱚᱛᱚ ᱠᱷᱚᱱ ᱱᱟᱯᱟᱭ ᱠᱟᱛᱷᱟ ᱢᱮᱱᱛᱮ ᱞᱤᱧ ᱢᱮᱱᱮᱫᱼᱟ᱾ ᱟᱫᱚ ᱟᱵᱚ ᱱᱤᱛᱚᱜ ᱟᱹᱫᱤᱵᱟᱹᱥᱤ ᱦᱚᱲ ᱡᱟᱦᱟᱸ ᱫᱟᱨᱤᱫᱨᱚᱛᱟ ᱚᱵᱚᱥᱛᱷᱟ ᱨᱮ ᱢᱮᱱᱟᱜ ᱠᱚᱣᱟ, ᱵᱟ ᱚᱠᱚᱭᱟᱜ ᱫᱚ ᱚᱛ ᱦᱟᱥᱟ ᱵᱟᱹᱱᱩᱜᱼᱟ, ᱚᱠᱚᱭ ᱫᱚ ᱱᱟᱞᱦᱟ ᱯᱟᱹᱛᱤ ᱠᱟᱛᱮᱫ ᱠᱚ ᱟᱹᱥᱩᱞᱚᱜ ᱠᱟᱱᱟ, ᱡᱟᱭᱜᱟ ᱡᱟᱭᱜᱟ ᱨᱮᱫᱚ ᱥᱟᱦᱟᱱ ᱟᱹᱠᱷᱨᱤᱧ ᱠᱟᱛᱮᱫ ᱠᱚᱦᱚᱸ ᱠᱚ ᱟᱹᱥᱩᱞᱚᱜ ᱠᱟᱱᱟ᱾ ᱛᱚ ᱱᱚᱣᱟ ᱡᱮ ᱫᱟᱨᱤᱫᱨᱚ ᱚᱵᱚᱥᱛᱷᱟ ᱨᱮ ᱢᱮᱱᱟᱜ ᱠᱚᱣᱟ, ᱱᱚᱣᱟ ᱫᱟᱨᱤᱫᱨᱚ ᱚᱵᱚᱥᱛᱷᱟ ᱠᱷᱚᱱ ᱪᱮᱫ ᱞᱮᱠᱟ ᱱᱩᱠᱩ ᱦᱚᱲ ᱠᱚ ᱩᱫᱷᱟᱨ ᱫᱟᱲᱮᱭᱟᱜᱼᱟ ᱢᱮᱱᱛᱮ ᱟᱹᱵᱤᱱ ᱵᱤᱪᱟᱨ ᱪᱮᱫ ᱞᱮᱠᱟ, ᱟᱹᱵᱤᱱᱟᱜ ᱵᱤᱪᱟᱨ ᱪᱮᱫ ᱞᱮᱠᱟ? ᱧᱮᱞ ᱵᱤᱱ ᱨᱚᱢᱮᱥ ᱵᱟᱹᱵᱩ, ᱟᱹᱞᱤᱧᱟᱜ ᱵᱤᱪᱟᱨ ᱫᱚ ᱦᱩᱭᱩᱜ ᱠᱟᱱᱟ, ᱱᱩᱱ ᱢᱟᱨᱟᱝ ᱱᱤᱛᱚᱜ ᱰᱤᱡᱤᱴᱟᱞ ᱡᱩᱜᱽ ᱨᱮ ᱟᱵᱚᱨᱮᱱᱤᱡ ᱦᱚᱲ ᱱᱩᱱᱟᱹᱜ ᱞᱟᱛᱟᱨ ᱨᱮ ᱢᱮᱱᱟᱜ ᱠᱚᱣᱟ, ᱱᱚᱣᱟ ᱠᱷᱚᱵᱚᱨ ᱯᱟᱞᱮ ᱟᱵᱚᱨᱮᱱᱤᱡ ᱡᱟᱦᱟᱸ ᱜᱮ ᱢᱮᱱᱟᱜ ᱠᱚᱣᱟ ᱠᱷᱚᱵᱚᱨ ᱴᱷᱮᱱ ᱥᱮᱴᱮᱨ ᱨᱮᱭᱟᱜ ᱠᱟᱛᱷᱟ, ᱠᱟᱹᱦᱤ ᱠᱤ ᱱᱤᱛᱚᱜ ᱢᱟ ᱱᱟᱦᱟᱜ ᱟᱵᱚᱣᱟᱜ ᱱᱤᱡᱮᱨᱟᱜ ᱚᱥᱛᱤᱛᱛᱚ ᱢᱟ ᱚᱱᱠᱟ ᱢᱟ ᱛᱟᱵᱚᱱ ᱵᱟᱹᱱᱩᱜᱼᱟ, ᱟᱵᱚ ᱪᱚᱲᱟᱜ ᱞᱮᱠᱟ ᱟᱵᱚᱣᱟᱜ ᱵᱮᱵᱚᱥᱛᱷᱟ ᱪᱮᱛᱟᱱ ᱨᱮ ᱚᱱᱠᱟ ᱛᱟᱵᱚᱱ ᱟᱵᱚᱨᱮᱱᱤᱡ ᱦᱚᱲᱟᱜ ᱪᱮᱫ ᱦᱚᱸ ᱵᱟᱹᱱᱩᱜᱼᱟ, ᱡᱮᱦᱮᱛᱩ ᱟᱵᱚ ᱫᱚ ᱯᱨᱚᱥᱟᱥᱚᱱ ᱚᱱᱰᱚᱨ ᱨᱮ ᱢᱮᱱᱟᱜ ᱵᱚᱱᱟ᱾ ᱛᱚ ᱱᱩᱠᱩᱣᱟᱜ ᱡᱟᱦᱟᱸ ᱨᱤᱯᱳᱨᱴ ᱡᱟᱦᱟᱸ ᱞᱮᱠᱟ ᱪᱟᱞᱟᱜ ᱨᱮᱭᱟᱜ ᱠᱟᱛᱷᱟ, ᱱᱩᱠᱩ ᱦᱚᱲ ᱱᱩᱱᱟᱹᱜ ᱨᱮᱸᱜᱮᱡ ᱛᱮ ᱢᱮᱱᱟᱜ ᱠᱚᱣᱟ, ᱱᱩᱱᱟᱹᱜ ᱱᱚᱝᱠᱟ ᱛᱮᱛᱟᱝ ᱛᱮ ᱢᱮᱱᱟᱜ ᱠᱚᱣᱟ, ᱥᱟᱦᱟᱱ ᱠᱚ ᱟᱹᱠᱷᱨᱤᱧᱮᱜᱼᱟ, ᱚᱛ ᱦᱟᱥᱟ ᱛᱟᱠᱚ ᱵᱟᱹᱱᱩᱜᱼᱟ, ᱫᱤᱥᱚᱢ ᱯᱟᱨᱚᱢ ᱫᱤᱥᱚᱢ ᱱᱟᱞᱦᱟ ᱠᱚ ᱡᱟᱦᱟᱸ ᱠᱚ ᱪᱟᱞᱟᱜ ᱠᱟᱱᱟ, ᱱᱚᱣᱟ ᱨᱤᱯᱳᱨᱴ ᱠᱚᱫᱚ ᱯᱟᱞᱮ ᱟᱵᱚ ᱱᱤᱨᱤᱡ ᱥᱚᱨᱠᱟᱨ ᱴᱷᱮᱱ ᱫᱚ ᱴᱷᱤᱠ ᱥᱟᱺᱦᱤᱡ ᱦᱚᱲ ᱫᱚ ᱵᱟᱠᱚ ᱥᱮᱴᱮᱨ ᱫᱟᱲᱮᱭᱟᱜ ᱠᱟᱱᱟ᱾ ᱟᱨ ᱧᱮᱞ ᱵᱤᱱ, ᱪᱤᱠᱟᱹᱛᱮ ᱟᱹᱞᱤᱧ ᱱᱚᱰᱮ ᱞᱤᱧ ᱢᱮᱱᱟ, ᱛᱮᱦᱮᱧ ᱫᱚ ᱟᱵᱚᱨᱮᱱᱤᱡ ᱥᱚᱨᱠᱟᱨ, ᱩᱲᱤᱥᱥᱟ ᱥᱚᱨᱠᱟᱨᱮ ᱢᱮᱱᱮᱫ ᱫᱚ, ᱨᱮᱸᱜᱮᱡ ᱛᱮᱛᱟᱝ ᱦᱚᱲ ᱫᱚᱠᱚ ᱪᱟᱵᱟ ᱟᱠᱟᱱᱟ, ᱡᱚᱛᱚ ᱞᱮᱠᱟᱱᱟᱜ ᱤᱧ ᱵᱮᱵᱚᱥᱛᱷᱟ ᱟᱠᱟᱫ ᱠᱚᱣᱟ, ᱮᱴᱟᱜ ᱥᱴᱮᱴ ᱠᱷᱚᱱᱟᱜ ᱤᱧᱟᱹᱜ ᱥᱴᱮᱴ ᱫᱚ ᱠᱟᱹᱴᱤᱡ ᱮ ᱰᱮᱵᱷᱞᱚᱯ ᱧᱚᱜ ᱟᱠᱟᱫᱼᱟ, ᱚᱱᱮ ᱚᱱᱠᱟ ᱠᱚ ᱢᱮᱱᱮᱫᱼᱟ᱾ ᱤᱱᱟᱹᱠᱷᱟᱱ ᱱᱚᱰᱮ ᱟᱵᱚ ᱩᱭᱦᱟᱹᱨ ᱟᱹᱪᱩᱨ ᱨᱮᱭᱟᱜ ᱠᱟᱛᱷᱟ᱾ ᱛᱚ ᱥᱚᱨᱠᱟᱨ ᱵᱟᱭ ᱩᱭᱦᱟᱹᱨ ᱠᱮᱫ ᱪᱮ ᱵᱟᱭ ᱩᱭᱦᱟᱹᱨ ᱠᱮᱫ, ᱚᱱᱟ ᱢᱟ ᱥᱟᱺᱜᱤᱧ ᱨᱮᱭᱟᱜ ᱠᱟᱛᱷᱟ᱾ ᱟᱵᱚ ᱡᱚ ᱠᱟᱴᱟᱜᱚᱨᱤ ᱠᱟᱹᱴᱤᱡ ᱥᱚᱢᱟᱡᱽ ᱛᱟᱵᱚᱱ ᱢᱮᱱᱟᱜᱼᱟ, ᱥᱟᱢᱟᱡᱤᱠ ᱵᱮᱵᱚᱥᱛᱷᱟ ᱛᱮ ᱩᱱᱠᱩ ᱟᱠᱚᱣᱟᱜ ᱠᱟᱛᱷᱟ ᱵᱚᱱ ᱧᱮᱞᱮᱜᱼᱟ, ᱟᱠᱚ ᱥᱟᱞᱟᱜ ᱵᱚᱱ ᱨᱚᱯᱚᱲᱟ, ᱟᱨ ᱱᱚᱣᱟ ᱠᱟᱛᱷᱟ ᱯᱨᱚᱥᱟᱥᱚᱱ ᱥᱟᱞᱟᱜ ᱪᱮᱫ ᱞᱮᱠᱟ ᱵᱚᱱ ᱡᱚᱲᱟᱣᱟ, ᱱᱚᱜᱼᱚ ᱱᱚᱣᱟ ᱨᱮ ᱟᱹᱰᱤ ᱜᱟᱱ ᱚᱵᱷᱟᱵᱽ ᱛᱟᱵᱚ ᱢᱮᱱᱟᱜᱼᱟ᱾ ᱚᱱᱟ ᱡᱟᱞᱟ ᱜᱮ ᱟᱵᱚ ᱛᱮᱦᱮᱧ ᱡᱟᱦᱟᱸ ᱵᱮᱵᱚᱥᱛᱷᱟ ᱛᱟᱵᱚ ᱢᱮᱱᱟᱜᱼᱟ, ᱟᱵᱚ ᱵᱮᱵᱚᱥᱛᱷᱟ ᱫᱚ ᱟᱵᱚ ᱴᱷᱮᱱ ᱫᱚ ᱵᱟᱭ ᱥᱮᱴᱮᱨᱚᱜ ᱠᱟᱱᱟ᱾ ᱵᱮᱵᱚᱥᱛᱷᱟ ᱫᱚ ᱡᱟᱦᱟᱸᱭ ᱟᱠᱚᱨᱮᱱᱤᱡ ᱦᱚᱲ ᱢᱮᱱᱟᱜ ᱠᱚᱣᱟ, ᱟᱠᱚ ᱴᱷᱮᱱ ᱜᱮ ᱵᱮᱵᱚᱥᱛᱷᱟ ᱫᱚ ᱥᱮᱴᱮᱨᱚᱜ ᱠᱟᱱᱟ᱾ ᱟᱵᱚ ᱟᱹᱫᱤᱵᱟᱹᱥᱤ ᱟᱨ ᱵᱟᱝ ᱨᱮᱸᱜᱮᱡ ᱛᱮᱛᱟᱝ ᱦᱚᱲ ᱴᱷᱮᱱ ᱫᱚ ᱱᱚᱣᱟ ᱵᱮᱵᱚᱥᱛᱷᱟ ᱥᱮᱴᱮᱨᱚᱜ ᱞᱟᱹᱜᱤᱫ ᱫᱚ ᱟᱹᱰᱤ ᱢᱩᱥᱠᱤᱞ ᱜᱮᱭᱟ᱾ ᱱᱚᱣᱟ ᱞᱟᱹᱜᱤᱫ ᱞᱟᱹᱲᱦᱟᱹᱭ ᱫᱚᱨᱠᱟᱨ ᱠᱟᱱᱟ, ᱱᱚᱣᱟ ᱞᱟᱹᱜᱤᱫ ᱦᱚᱲ ᱛᱮᱭᱟᱨ ᱫᱚᱨᱠᱟᱨ ᱠᱟᱱᱟ, ᱱᱚᱣᱟ ᱞᱟᱹᱜᱤᱫ ᱟᱵᱚ ᱟᱵᱚᱣᱟᱜ ᱠᱟᱹᱢᱤ ᱟᱵᱚᱛᱮ ᱥᱩᱥᱟᱹᱨ ᱛᱮ ᱦᱩᱭ ᱟᱵᱚᱱᱟ᱾ ᱟᱨ ᱮᱴᱟᱜ ᱦᱚᱲ ᱴᱷᱮᱱ ᱜᱮᱵᱚᱱ ᱩᱭᱦᱟᱹᱨ ᱵᱷᱟᱵᱽᱱᱟᱭᱟ, ᱱᱩᱭ ᱱᱟᱦᱟᱜ ᱮ ᱱᱚᱣᱟ ᱦᱚᱨᱛᱮ ᱩᱫᱩᱜ ᱞᱮᱭᱟ, ᱚᱱᱟ ᱫᱚ ᱵᱟᱭ ᱜᱟᱱᱚᱜ ᱠᱟᱱᱟ᱾ ᱤᱱᱟᱹᱠᱷᱟᱱ ᱱᱚᱣᱟ ᱟᱵᱚᱣᱟᱜ ᱥᱚᱢᱟᱡᱽ ᱦᱚᱸ ᱱᱚᱰᱮ ᱠᱟᱹᱴᱤᱡ ᱫᱚᱥ ᱫᱚ ᱢᱮᱱᱟᱜ ᱜᱮᱭᱟ᱾ ᱱᱩᱠᱩ ᱨᱮᱸᱜᱮᱡ ᱛᱮᱛᱟᱝ ᱦᱚᱲ ᱡᱟᱦᱟᱸ ᱠᱚ ᱛᱟᱦᱮᱱ ᱠᱟᱱᱟ, ᱱᱩᱠᱩ ᱪᱮᱛᱟᱱ ᱨᱮ ᱯᱨᱚᱥᱟᱥᱚᱱ ᱟᱨ ᱥᱚᱢᱟᱡᱟᱜ ᱦᱚᱸ ᱠᱟᱹᱴᱤᱡ ᱟᱹᱰᱤ ᱩᱛᱟᱹᱨ ᱟᱹᱰᱤ ᱜᱮ ᱫᱚᱥ ᱛᱟᱦᱮᱱ ᱠᱟᱱᱟ, ᱨᱚᱢᱮᱥ ᱵᱟᱹᱵᱩ᱾ ᱛᱚ ᱟᱨ ᱢᱤᱫᱴᱟᱝ ᱢᱩᱪᱟᱹᱫ ᱠᱩᱠᱞᱤ ᱛᱟᱦᱮᱱ ᱠᱟᱱᱟ᱾ ᱫᱚ ᱱᱚᱜᱼᱚᱭ ᱟᱵᱚ ᱥᱟᱱᱛᱟᱲ ᱥᱚᱢᱟᱡᱽ ᱵᱷᱤᱛᱤᱨ ᱨᱮ ᱥᱟᱞᱠᱷᱟᱱ ᱢᱩᱨᱢᱩ ᱟᱨ ᱢᱤᱫᱴᱟᱝ ᱱᱟᱣᱟ ᱥᱚᱢᱟᱡᱽ ᱠᱟᱛᱷᱟᱭ ᱠᱟᱛᱷᱟᱭᱮᱜᱼᱟ᱾ ᱚᱱᱟ ᱥᱚᱢᱟᱡᱽ ᱨᱮᱫᱚ ᱵᱟᱵᱚ ᱨᱩᱢᱩᱜᱼᱟ, ᱵᱟᱵᱚ ᱰᱟᱸᱰᱚᱢ ᱠᱚᱣᱟ, ᱟᱨ ᱵᱟᱵᱚ ᱵᱩᱞᱩᱜᱼᱟ ᱵᱟ ᱦᱟᱺᱰᱤ ᱵᱚᱸᱜᱟ ᱵᱚ ᱵᱚᱸᱫᱟ, ᱟᱨ ᱥᱤᱢ ᱢᱮᱨᱚᱢ ᱵᱚᱸᱜᱟ ᱦᱚᱸᱵᱚ ᱵᱚᱸᱫᱟ ᱢᱮᱱᱛᱮ ᱢᱮᱱ ᱦᱚᱪᱚᱭᱮᱫᱼᱟ, ᱡᱟᱦᱟᱸ ᱫᱟᱜ ᱛᱮᱵᱚ ᱵᱚᱸᱜᱟᱭᱟ ᱠᱚ ᱢᱮᱱᱮᱜᱼᱟ᱾ ᱛᱚ ᱱᱚᱣᱟ ᱟᱵᱚᱣᱟᱜ ᱥᱚᱢᱟᱡᱽ ᱵᱟ ᱥᱮᱫᱟᱭ ᱠᱷᱚᱱ ᱪᱟᱹᱞᱩ ᱟᱹᱜᱩ ᱟᱠᱟᱱ ᱥᱚᱢᱟᱡᱽ ᱟᱨ ᱥᱟᱞᱠᱷᱟᱱ ᱢᱩᱨᱢᱩᱣᱟᱜ ᱥᱚᱢᱟᱡᱽ, ᱛᱚ ᱱᱚᱣᱟ ᱥᱟᱞᱠᱷᱟᱱ ᱢᱩᱨᱢᱩ ᱡᱟᱦᱟᱸ ᱥᱚᱢᱟᱡᱽ ᱮ ᱵᱮᱱᱟᱣ ᱟᱠᱟᱫ, ᱱᱚᱣᱟ ᱥᱚᱢᱟᱡᱽ ᱫᱚ ᱪᱮᱫ ᱦᱤᱱᱫᱩ ᱥᱮᱫ ᱵᱚ ᱪᱟᱞᱟᱜ ᱠᱟᱱᱟ? ᱧᱮᱞ ᱵᱤᱱ ᱨᱚᱢᱮᱥ ᱵᱟᱹᱵᱩ, ᱛᱮᱦᱮᱧ ᱮᱥᱮᱥᱮ ᱡᱟᱦᱟᱸ ᱵᱤᱱ ᱢᱮᱱᱮᱜᱼᱟ, ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱛᱟᱹᱠᱤᱱ ᱟᱹᱭᱩᱨ ᱛᱮ ᱡᱟᱦᱟᱸ ᱦᱩᱭᱩᱜ ᱠᱟᱱᱟ, ᱟᱹᱰᱤ ᱟᱹᱰᱤ ᱡᱟᱭᱜᱟ ᱨᱮ ᱟᱹᱰᱤ ᱞᱮᱠᱟᱱᱟᱜ ᱠᱟᱹᱢᱤ ᱠᱤᱱ ᱞᱟᱦᱟ ᱤᱫᱤ ᱟᱠᱟᱫᱼᱟ, ᱧᱮᱞᱚᱜ ᱠᱟᱱ ᱜᱮᱭᱟ, ᱚᱱᱟ ᱟᱹᱰᱤ ᱱᱟᱯᱟᱭ ᱠᱟᱛᱷᱟ ᱠᱟᱱᱟ᱾ ᱛᱚ ᱟᱹᱵᱤᱱ ᱡᱟᱦᱟᱸ ᱯᱩᱱᱭᱟᱹ ᱠᱟᱛᱷᱟ ᱱᱤᱛᱚᱜ ᱵᱤᱱ ᱠᱩᱞᱤ ᱠᱮᱫ ᱞᱤᱧᱟ, ᱟᱹᱠᱤᱱ ᱡᱟᱦᱟᱸ ᱠᱤᱱ ᱢᱮᱱᱮᱜᱼᱟ, ᱵᱟᱵᱚ ᱰᱟᱸᱰᱚᱢ ᱠᱚᱣᱟ, ᱵᱟᱵᱚ ᱨᱩᱢᱩᱜᱼᱟ, ᱦᱟᱺᱰᱤ ᱵᱟᱵᱚᱱ ᱵᱚᱸᱜᱟᱭᱟ, ᱟᱨ ᱢᱤᱫᱴᱟᱝ ᱪᱮᱫ ᱱᱟᱦᱟᱜ ᱚᱱᱠᱟ ᱥᱤᱢ ᱢᱮᱨᱚᱢ ᱵᱟᱵᱚᱱ ᱵᱚᱸᱜᱟ ᱠᱚᱣᱟ, ᱱᱚᱣᱟ ᱠᱟᱛᱷᱟ ᱠᱤᱱ ᱫᱚᱦᱚ ᱠᱟᱜᱼᱟ᱾ ᱛᱚ ᱟᱹᱠᱤᱱ ᱟᱹᱞᱤᱧ ᱥᱟᱨᱦᱟᱣ ᱠᱤᱱᱟᱞᱤᱧ, ᱱᱚᱰᱮ ᱠᱷᱚᱱ ᱢᱤᱫᱴᱟᱝ ᱯᱞᱟᱥ ᱯᱚᱭᱮᱱᱴ ᱛᱟᱹᱠᱤᱱ ᱢᱮᱱᱟᱜᱼᱟ᱾ ᱟᱵᱚ ᱫᱚ ᱯᱟᱨᱚᱢᱯᱚᱨᱤᱠ ᱥᱚᱢᱟᱡᱽ ᱨᱮ ᱛᱟᱵᱚ ᱡᱟᱦᱟᱸ ᱰᱟᱸᱰᱚᱢ ᱵᱮᱵᱚᱥᱛᱷᱟ ᱛᱟᱦᱮᱸ ᱠᱟᱱᱟ, ᱚᱱᱟ ᱠᱤᱱ ᱵᱤᱨᱳᱫᱷ ᱟᱠᱟᱫᱼᱟ, ᱚᱱᱟ ᱫᱚ ᱟᱹᱰᱤ ᱱᱟᱯᱟᱭ ᱠᱟᱛᱷᱟ ᱠᱟᱱᱟ, ᱟᱹᱰᱤ ᱥᱟᱜᱚᱛ ᱡᱳᱜᱽᱭᱚ ᱠᱟᱛᱷᱟ ᱠᱟᱱᱟ᱾ ᱟᱨ ᱵᱟᱹᱠᱤ ᱡᱚ ᱯᱮᱭᱟ ᱡᱤᱱᱤᱥ ᱠᱤᱱ ᱢᱮᱱ ᱠᱮᱜᱼᱟ, ᱦᱟᱺᱰᱤ ᱵᱟᱵᱚᱱ ᱵᱚᱸᱜᱟᱭᱟ, ᱥᱤᱢ ᱢᱮᱨᱚᱢ ᱵᱟᱵᱚᱱ ᱵᱚᱸᱜᱟ ᱠᱚᱣᱟ, ᱟᱨ ᱢᱤᱫᱴᱟᱝ ᱪᱮᱫ ᱚᱱᱠᱟ ᱯᱮᱭᱟ ᱠᱟᱛᱷᱟ ᱡᱮ ᱛᱟᱦᱮᱱ ᱠᱟᱱᱟ, ᱚᱱᱟ ᱠᱟᱛᱷᱟ ᱫᱚ ᱮᱠᱞᱟ ᱛᱮ ᱢᱮᱱ ᱞᱮᱠᱷᱟᱱ ᱫᱚ ᱵᱟᱭ ᱜᱟᱱᱚᱜᱼᱟ᱾ ᱟᱵᱚ ᱫᱚ ᱱᱩᱱ ᱢᱟᱨᱟᱝ ᱫᱤᱥᱚᱢ ᱨᱮ ᱱᱩᱱᱟᱹᱜ ᱢᱟᱨᱟᱝ ᱥᱚᱢᱟᱡᱽ ᱢᱮᱱᱟᱜᱼᱟ, ᱥᱮᱫᱟᱭ ᱠᱷᱚᱱ ᱵᱚᱸᱜᱟ ᱵᱩᱨᱩ ᱠᱟᱛᱮ ᱵᱚᱱ ᱢᱟᱱᱟᱣ ᱵᱟᱛᱟᱣ ᱟᱹᱜᱩ ᱟᱠᱟᱫ ᱦᱚᱲ, ᱚᱱᱟ ᱡᱟᱦᱟᱸ ᱵᱚᱱ ᱵᱷᱮᱜᱮᱫ ᱜᱤᱰᱤ ᱠᱟᱜᱼᱟ, ᱚᱱᱟ ᱵᱷᱮᱜᱮᱫ ᱠᱟᱛᱮ ᱟᱵᱚ ᱚᱠᱟ ᱦᱚᱨ ᱛᱮᱵᱚᱱ ᱪᱟᱞᱟᱜᱼᱟ, ᱚᱠᱟ ᱞᱮᱠᱟ ᱛᱮᱵᱚᱱ ᱞᱟᱦᱟᱜᱼᱟ, ᱚᱱᱟ ᱢᱟᱲᱟᱝ ᱥᱮᱫ ᱞᱟᱦᱟᱜ ᱞᱟᱹᱜᱤᱫ ᱦᱚᱨ ᱚᱱᱠᱟ ᱩᱭᱦᱟᱹᱨ ᱠᱟᱛᱮ ᱠᱟᱹᱢᱤ ᱨᱮᱱᱟᱜ ᱠᱟᱛᱷᱟ ᱠᱟᱱᱟ᱾ ᱟᱨ ᱛᱮᱦᱮᱧ ᱦᱟᱸᱜ ᱵᱟᱵᱚᱱ ᱨᱩᱢᱩᱜᱼᱟ, ᱦᱚᱲ ᱵᱟᱵᱚᱱ ᱵᱚᱸᱜᱟᱜᱼᱟ, ᱦᱟᱺᱰᱤ ᱵᱟᱵᱚᱱ ᱵᱚᱸᱜᱟᱭᱟ, ᱱᱚᱣᱟ ᱛᱤᱱᱟᱹᱜ ᱡᱩᱠᱛᱤ ᱡᱩᱠᱛᱚ ᱠᱟᱛᱷᱟ ᱠᱟᱱᱟ, ᱚᱱᱟ ᱫᱚ ᱟᱹᱰᱤ ᱦᱚᱲ ᱥᱟᱞᱟᱜ ᱧᱟᱯᱟᱢ ᱨᱚᱯᱚᱲ ᱠᱟᱛᱮ ᱠᱟᱛᱷᱟ ᱵᱮᱱᱟᱣ ᱨᱮᱱᱟᱜ ᱠᱟᱛᱷᱟ᱾ ᱟᱨ ᱱᱚᱝᱠᱟ ᱢᱮᱱᱠᱷᱟᱱ ᱫᱚ ᱚᱱᱟ ᱡᱟᱦᱟᱸ ᱯᱮᱭᱟ ᱡᱤᱱᱤᱥ ᱫᱚ, ᱚᱱᱟ ᱫᱚ ᱟᱹᱞᱤᱧ ᱠᱟᱹᱴᱤᱡ ᱥᱩᱦᱤ ᱫᱚ ᱵᱟᱹᱞᱤᱧ ᱢᱚᱱᱮᱭᱮᱜᱼᱟ ᱟᱹᱠᱤᱱᱟᱜ ᱠᱟᱛᱷᱟ ᱫᱚ᱾ ᱛᱚ ᱟᱹᱰᱤ ᱟᱹᱰᱤ ᱥᱟᱨᱦᱟᱣ ᱡᱟᱫᱚᱵ ᱴᱩᱰᱩ ᱜᱚᱢᱠᱮ ᱛᱤᱠᱤᱱ, ᱡᱟᱦᱟᱸᱭ ᱪᱮ ᱳᱰᱤᱥᱟ ᱯᱚᱱᱚᱛ ᱨᱤᱱ ᱯᱟᱨᱟᱱᱤᱠ ᱵᱟᱵᱟ ᱛᱤᱠᱤᱱ, ᱟᱹᱵᱤᱱ ᱟᱞᱮᱭᱟᱜ ᱪᱮᱱᱮᱞ ᱵᱤᱱ ᱦᱮᱡ ᱮᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱚᱠᱚᱭ ᱠᱚ ᱡᱩᱫᱤ ᱪᱮᱱᱮᱞ ᱵᱟᱯᱮ ᱥᱟᱵᱥᱠᱨᱟᱭᱤᱵ ᱟᱠᱟᱫ, ᱮᱱᱠᱷᱟᱱ ᱞᱚᱜᱚᱱ ᱛᱮ ᱞᱚᱜᱚᱱ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱯᱮ, ᱛᱟᱠᱤ ᱵᱷᱤᱰᱤᱭᱳ ᱞᱮ ᱟᱯᱞᱳᱰ ᱠᱮᱫ ᱠᱷᱟᱱ ᱡᱚᱛᱚ ᱠᱷᱚᱱ ᱢᱟᱲᱟᱝ ᱨᱮ ᱟᱯᱮ ᱯᱮ ᱧᱮᱞ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱡᱚᱛᱚ ᱠᱚ ᱥᱟᱹᱜᱩᱱ ᱡᱚᱦᱟᱨ᱾